ᱰᱟᱠᱛᱟᱨᱟᱜ ᱵᱚᱦᱚᱜ ᱧᱮᱞᱚᱜ ᱠᱟᱱᱟ᱾ ᱱᱚᱜᱼᱚ ᱱᱚᱣᱟ ᱱᱚᱰᱮ ᱫᱚ ᱦᱟᱸᱜ ᱵᱟᱭ ᱧᱮᱞ ᱪᱤᱱᱦᱟᱹᱜ ᱠᱟᱱᱟ, ᱚᱱᱟ ᱯᱟᱥᱴᱟ ᱫᱚ ᱦᱟᱸᱜ ᱠᱟᱹᱴᱤᱡ ᱢᱟᱭᱟᱝ ᱱᱟᱥᱮ ᱱᱟᱥᱮ᱾ ᱥᱚᱨᱚᱥᱚᱛᱤ ᱯᱩᱡᱟᱹ ᱦᱤᱥᱟᱹᱵ ᱛᱮᱠᱚ ᱪᱟᱸᱫᱟᱭᱮᱫ ᱛᱟᱦᱮᱸᱜᱼᱟ ᱱᱩᱠᱩ ᱦᱟᱨᱤᱡᱚᱱ ᱠᱞᱟᱵᱽ ᱨᱤᱱ ᱱᱩᱠᱩ ᱵᱟᱡᱟᱨ ᱱᱮᱰᱮ ᱥᱩᱨ ᱜᱮᱭᱟᱞᱮ ᱥᱮ ᱡᱮᱛᱮ ᱞᱮ ᱵᱟᱲᱟᱭ ᱜᱮᱭᱟᱞᱮ᱾ ᱚᱱᱟ ᱠᱟᱨᱚᱱ ᱛᱮ ᱟᱵᱚ ᱡᱟᱦᱟᱸ ᱵᱷᱤᱰᱤᱭᱳ ᱨᱮᱵᱚᱱ ᱧᱮᱞᱮᱫ ᱠᱚᱣᱟ, ᱱᱩᱠᱩ ᱯᱩᱨᱟᱹ ᱱᱚᱨᱥᱤᱝᱜᱚᱲ᱾ ᱢᱤᱫᱴᱟᱝ ᱨᱮᱸᱜᱮᱡ ᱱᱟᱪᱟᱨ ᱚᱲᱟᱜ ᱨᱮᱱ ᱫᱟᱫᱟ ᱦᱚᱲ ᱥᱚᱨᱚᱥᱚᱛᱤ ᱯᱩᱡᱟᱹ ᱨᱮᱱᱟᱜ ᱪᱟᱸᱫᱟ ᱡᱟᱦᱟᱸ ᱠᱟᱱᱟ, ᱪᱟᱸᱫᱟ ᱵᱟᱭ ᱮᱢ ᱞᱮᱫ ᱠᱷᱟᱹᱛᱤᱨ ᱛᱮ ᱱᱟᱦᱟᱜ ᱵᱚᱦᱚᱜ ᱠᱚ ᱫᱟᱞ ᱯᱟᱲᱟᱜ ᱮᱫ ᱛᱟᱭᱟ ᱥᱮ ᱠᱚ ᱫᱟᱞ ᱵᱷᱩᱜᱟᱹᱜ ᱮᱫ ᱛᱟᱭᱟ᱾ ᱛᱚ ᱟᱯᱮ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱦᱚᱸᱯᱮ ᱧᱮᱞ ᱠᱮᱫᱟ ᱟᱨ ᱯᱮ ᱵᱟᱲᱟᱭ ᱠᱮᱫᱟ ᱡᱮ ᱚᱠᱟᱴᱟᱜ ᱴᱚᱯᱤᱠ ᱨᱮᱱᱟᱜ ᱥᱮ ᱚᱠᱟᱴᱟᱜ ᱟᱯᱰᱮᱴ ᱮᱢᱟ ᱯᱮᱧ ᱢᱮᱱᱫᱟ, ᱴᱷᱤᱠ ᱜᱮᱭᱟ᱾ ᱛᱚ ᱛᱤᱦᱤᱧ ᱱᱚᱣᱟ ᱡᱟᱦᱟᱸ ᱠᱟᱛᱷᱟ ᱠᱟᱱᱟ, ᱛᱤᱦᱤᱧ ᱱᱚᱣᱟ ᱱᱤᱭᱮ ᱛᱮ ᱛᱤᱦᱤᱧ ᱵᱚᱱ ᱜᱟᱞᱢᱟᱨᱟᱜᱼᱟ, ᱱᱚᱣᱟ ᱱᱤᱭᱮ ᱛᱮᱜᱮ ᱛᱤᱦᱤᱧ ᱞᱟᱹᱭ ᱵᱚᱱᱟ ᱥᱮᱧ ᱫᱮᱠᱷᱟᱣ ᱵᱚᱱᱟ ᱥᱟᱹᱨᱤ ᱜᱷᱚᱴᱚᱱᱟ ᱟᱨ ᱢᱟᱢᱞᱟ ᱪᱮᱫ ᱠᱟᱱᱟ᱾ ᱥᱟᱹᱨᱤᱜᱮ ᱱᱚᱝᱠᱟ ᱥᱚᱨᱚᱥᱚᱛᱤ ᱯᱩᱡᱟᱹ ᱱᱤᱭᱮᱛᱮ ᱱᱚᱝᱠᱟ ᱡᱷᱟᱢᱞᱟ ᱪᱟᱞᱟᱜ ᱠᱟᱱᱟ ᱥᱮ ᱜᱚᱱᱰᱚᱜᱳᱞ ᱪᱟᱞᱟᱜ ᱠᱟᱱᱟ ᱥᱮ ᱱᱚᱝᱠᱟ ᱟᱵᱚ ᱥᱟᱱᱛᱟᱲ ᱦᱚᱯᱚᱱ ᱠᱚ ᱫᱟᱞ ᱦᱚᱪᱚᱜ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱧ ᱵᱟᱲᱟᱭ ᱦᱚᱪᱚ ᱯᱮᱭᱟ᱾ ᱛᱚ ᱚᱱᱟᱛᱤᱧ ᱢᱮᱱᱫᱟ, ᱵᱟᱱᱟ ᱦᱚᱲ ᱛᱟᱭᱚᱢ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ᱾ ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱛᱟᱵᱚᱱ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ᱾ ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱳᱭᱞᱳ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱳᱡᱽ ᱜᱩᱰᱩ ᱭᱩᱴᱩᱵ ᱪᱮᱱᱮᱞ, ᱟᱨ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱠᱷᱚᱱ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱯᱮᱭᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮᱧ ᱞᱟᱹᱭᱟᱫ ᱯᱮᱭᱟ ᱥᱮ ᱯᱟᱹᱦᱤᱞ ᱨᱮ ᱤᱱᱴᱨᱳ ᱦᱚᱸᱯᱮ ᱧᱮᱞ ᱪᱩᱠᱟᱹᱣ ᱠᱮᱫᱟ, ᱦᱮᱸ ᱥᱮ ᱵᱟᱝ? ᱥᱮ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱟᱯᱮ ᱯᱮ ᱵᱩᱡᱷᱟᱹᱣ ᱠᱮᱫ ᱜᱮᱭᱟ᱾ ᱛᱚᱵᱮ ᱟᱵᱚ ᱥᱟᱱᱛᱟᱞ ᱪᱮᱛᱟᱱ ᱨᱮᱜᱮ ᱱᱚᱝᱠᱟ ᱱᱟᱦᱟᱪᱟᱨ ᱥᱮ ᱡᱩᱞᱩᱢ ᱥᱮ ᱱᱚᱝᱠᱟ ᱡᱟᱞᱟᱣ ᱠᱚᱪᱞᱚᱱ ᱟᱵᱚ ᱥᱟᱱᱛᱟᱞ ᱪᱮᱛᱟᱱ ᱨᱮᱜᱮ ᱧᱮᱞᱚᱜ ᱠᱟᱱᱟ᱾ ᱪᱮᱫᱟᱜ? ᱠᱟᱨᱚᱱ ᱟᱯᱮ ᱯᱮ ᱧᱮᱞ ᱠᱮᱫᱟ ᱠᱤᱪᱷᱩ ᱫᱤᱱ ᱢᱟᱲᱟᱝ ᱨᱮ ᱡᱮ ᱵᱚᱞᱮ ᱥᱚᱨᱚᱥᱚᱛᱤ ᱪᱟᱸᱫᱟ ᱡᱮ ᱵᱟᱭ ᱮᱢ ᱞᱮᱱᱟ ᱩᱱᱤ ᱫᱟᱫᱟ ᱦᱚᱲ, ᱛᱮ ᱞᱮᱠᱟᱛᱮ ᱱᱟᱦᱟᱜ ᱩᱱᱤ ᱪᱟᱸᱫᱟ ᱵᱟᱝ ᱮᱢ ᱮᱱ ᱠᱷᱟᱹᱛᱤᱨ ᱛᱮ ᱱᱟᱦᱟᱜ ᱩᱱᱤᱭᱟᱜ ᱵᱚᱦᱚᱜ ᱠᱚ ᱫᱟᱞ ᱯᱟᱲᱟᱜ ᱮ ᱠᱟᱱᱟ ᱥᱮ ᱠᱚ ᱫᱟᱞ ᱵᱷᱩᱜᱟᱹᱜ ᱮ ᱠᱟᱱᱟ, ᱡᱟᱦᱟᱸ ᱞᱮᱠᱟ ᱚᱸᱰᱮ ᱞᱟᱹᱭᱚᱜ ᱠᱟᱱᱟ ᱥᱮ ᱵᱟᱲᱟᱭᱚᱜ ᱠᱟᱱᱟ᱾ ᱥᱮ ᱡᱚᱛᱚ ᱦᱚᱲ ᱛᱮ ᱱᱟᱦᱟᱜ ᱚᱱᱟ ᱠᱞᱤᱯ ᱡᱟᱦᱟᱸ ᱠᱟᱱᱟ ᱚᱱᱟ ᱦᱚᱸᱵᱚᱱ ᱧᱮᱞᱟ ᱡᱮ ᱥᱟᱹᱨᱤ ᱢᱟᱢᱞᱟ ᱪᱮᱫ ᱠᱟᱱᱟ, ᱜᱷᱚᱴᱚᱱᱟ ᱪᱮᱫ ᱠᱟᱱᱟ᱾ ᱛᱚ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱥᱚᱨᱚᱥᱚᱛᱤ ᱯᱩᱡᱟᱹ ᱡᱩᱫᱤ ᱵᱟᱯᱮ ᱫᱟᱲᱮᱭᱟᱜᱼᱟ ᱱᱤᱡᱮᱨ ᱠᱷᱚᱢᱚᱛᱟ ᱛᱮ, ᱪᱮᱫᱟᱜ ᱯᱮ ᱯᱩᱡᱟᱹᱭᱟ? ᱪᱮᱠᱟ ᱵᱚᱞᱮ ᱮᱴᱟᱜ ᱦᱚᱲᱟᱜ ᱪᱟᱸᱫᱟ ᱵᱟᱯᱮ ᱩᱴᱷᱟᱹᱣ ᱞᱮᱠᱷᱟᱡ ᱪᱮᱠᱟ ᱵᱟᱯᱮ ᱯᱩᱡᱟᱹ ᱫᱟᱲᱮᱭᱟᱜᱼᱟ? ᱤᱧᱟᱹᱜ ᱠᱮᱦᱱᱟ ᱫᱚ ᱱᱚᱣᱟ ᱠᱟᱱᱟ᱾ ᱛᱚ ᱚᱱᱟᱜᱮ ᱤᱧ ᱢᱮᱱᱟ ᱜᱟᱛᱮ ᱠᱚ, ᱡᱮ ᱵᱚᱞᱮ ᱱᱩᱠᱩ ᱛᱤᱱᱟᱹᱜ ᱜᱟᱱ ᱥᱟᱹᱦᱤ ᱟᱨ ᱛᱤᱱᱟᱹᱜ ᱜᱟᱱ ᱜᱟᱞᱟᱛ ᱠᱚ ᱪᱮᱠᱟᱭᱮᱫᱟ, ᱟᱯᱮ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱛᱚ ᱭᱟᱨ ᱜᱟᱛᱮ ᱠᱚ, ᱚᱱᱟ ᱡᱟᱦᱟᱸ ᱟᱛᱩ ᱨᱮᱱ ᱩᱱᱤ ᱫᱟᱫᱟ ᱦᱚᱲᱮ ᱫᱟᱞ ᱦᱚᱪᱚ ᱠᱟᱱᱟ, ᱴᱷᱤᱠ ᱜᱮᱭᱟ, ᱚᱱᱟ ᱡᱟᱦᱟᱸ ᱟᱛᱩ ᱨᱮᱱ ᱫᱟᱫᱟ ᱦᱚᱲᱮ ᱫᱟᱞ ᱦᱚᱪᱚ ᱠᱟᱱᱟ, ᱚᱱᱟ ᱟᱛᱩ ᱨᱮᱱ ᱫᱟᱫᱟ ᱦᱚᱲ ᱡᱚᱠᱷᱚᱱ ᱠᱚ ᱫᱟᱞ ᱠᱮᱫᱟ, ᱫᱟᱞ ᱛᱟᱭᱚᱢ ᱱᱟᱦᱟᱜ ᱚᱱᱟ ᱟᱛᱩ ᱨᱮᱱ ᱡᱟᱦᱟᱸ ᱯᱟᱹᱴᱷᱩᱣᱟᱹ ᱠᱚᱠᱚ ᱵᱟᱲᱟᱭ ᱧᱟᱢ ᱠᱮᱫᱟ ᱥᱮ ᱠᱚᱲᱟ ᱠᱚ ᱟᱭᱢᱟ ᱨᱚᱠᱚᱢ ᱦᱚᱲ ᱠᱚᱠᱚ ᱵᱟᱲᱟᱭ ᱧᱟᱢ ᱠᱮᱫᱟ, ᱱᱚᱝᱠᱟ ᱥᱚᱨᱚᱥᱚᱛᱤ ᱯᱩᱡᱟᱹ ᱧᱩᱛᱩᱢ ᱛᱮ ᱱᱟᱦᱟᱜ ᱪᱟᱸᱫᱟ ᱮᱢ ᱧᱩᱛᱩᱢ ᱛᱮ ᱡᱚᱠᱷᱚᱱ ᱵᱟᱭ ᱮᱢ ᱫᱟᱲᱮᱭᱟᱫᱟ, ᱵᱟᱭ ᱮᱢ ᱫᱟᱲᱮᱭᱟᱫᱟ ᱠᱟᱨᱚᱱᱟᱜ ᱛᱮᱜᱮ ᱱᱟᱦᱟᱜ ᱩᱱᱤ ᱠᱚᱲᱟ, ᱩᱱᱤ ᱫᱟᱫᱟ ᱦᱚᱲ ᱫᱚᱠᱚ ᱫᱟᱞ ᱟᱠᱟᱫᱮᱭᱟ᱾ ᱛᱮ ᱞᱮᱠᱟᱛᱮ ᱚᱱᱟ ᱠᱟᱛᱷᱟ ᱡᱚᱠᱷᱚᱱ ᱠᱷᱟᱡ ᱚᱱᱟ ᱟᱛᱩ ᱨᱮᱱ ᱦᱚᱲ ᱠᱚ ᱵᱟᱲᱟᱭ ᱠᱮᱫᱟ, ᱵᱟᱲᱟᱭ ᱛᱟᱭᱚᱢ ᱱᱟᱦᱟᱜ ᱚᱱᱮ ᱜᱚᱴᱟ ᱟᱛᱳ ᱨᱮᱱ ᱦᱚᱲ ᱱᱟᱦᱟᱜ ᱚᱱᱟ ᱡᱟᱦᱟᱸ ᱡᱟᱭᱜᱟ ᱨᱮᱠᱚ ᱫᱟᱞ ᱠᱟᱫᱮᱭᱟ, ᱚᱱᱟ ᱡᱟᱭᱜᱟ ᱨᱮ ᱪᱟᱞᱟᱜ ᱞᱟᱹᱜᱤᱫ ᱛᱮ ᱱᱚᱝᱠᱟ ᱠᱚ ᱛᱮᱭᱟᱨ ᱮᱱᱟ, ᱨᱮᱰᱤ ᱮᱱᱟ ᱠᱚ᱾ ᱡᱩᱫᱤ ᱛᱟᱦᱮᱸ ᱠᱚᱜᱼᱟ, ᱮᱱᱠᱷᱟᱱ ᱱᱤᱛᱚᱜ ᱢᱟ ᱯᱩᱨᱟᱹ ᱩᱱᱠᱩ, ᱚᱱᱟ ᱠᱟᱨᱚᱱ ᱛᱮ ᱟᱵᱚ ᱡᱟᱦᱟᱸ ᱵᱷᱤᱰᱤᱭᱳ ᱨᱮᱵᱚᱱ ᱧᱮᱞᱮᱫ ᱠᱚᱣᱟ, ᱱᱩᱠᱩ ᱯᱩᱨᱟᱹ ᱱᱚᱨᱥᱤᱝᱜᱚᱲ, ᱡᱟᱦᱟᱸ ᱫᱚ ᱫᱷᱟᱞᱵᱷᱩᱢᱜᱚᱲ ᱨᱮᱱᱟᱜ ᱢᱤᱫ ᱵᱟᱡᱟᱨ ᱮᱨᱤᱭᱟ ᱠᱟᱱᱟ, ᱱᱚᱨᱥᱤᱝᱜᱚᱲ ᱨᱮ ᱯᱩᱨᱟᱹ ᱜᱟᱫᱮᱞ ᱱᱩᱠᱩ ᱠᱚ ᱨᱮᱞᱤᱭᱮᱫ ᱛᱟᱵᱚᱱᱟ ᱡᱮ ᱵᱟᱝᱟ ᱡᱚᱵᱚᱨᱡᱚᱥᱛᱤ ᱪᱟᱸᱫᱟ ᱵᱚᱱᱫᱚ ᱫᱚᱨᱠᱟᱨᱚᱜ ᱠᱟᱱᱟ᱾ ᱚᱱᱟ ᱟᱵᱚ ᱥᱟᱱᱟᱢ ᱠᱚᱵᱚᱱ ᱱᱚᱣᱟ ᱵᱚᱱ ᱞᱟᱹᱭ ᱦᱚᱪᱚᱭᱟ ᱡᱮ ᱵᱟᱝ ᱡᱚᱵᱚᱨᱡᱚᱥᱛᱤ ᱪᱟᱸᱫᱟ ᱟᱞᱚ ᱦᱩᱭᱩᱜ ᱢᱟ᱾ ᱴᱷᱤᱠ ᱜᱮᱭᱟ, ᱟᱵᱟᱨ ᱨᱮᱰᱤ ᱠᱟᱛᱮ ᱭᱟᱨ ᱜᱟᱛᱮ ᱠᱚ ᱚᱸᱰᱮ ᱠᱚ ᱪᱟᱞᱟᱣ ᱮᱱᱟ, ᱡᱟᱦᱟᱸ ᱟᱛᱳ ᱨᱮ ᱪᱟᱸᱫᱟ ᱩᱴᱷᱟᱹᱣ ᱞᱮᱱᱟ ᱚᱱᱟ ᱟᱛᱳ ᱠᱚ ᱪᱟᱞᱟᱣ ᱮᱱᱟ᱾ ᱪᱟᱞᱟᱣ ᱠᱟᱛᱮ ᱚᱸᱰᱮ ᱥᱤᱫᱷᱟᱹ ᱩᱱᱠᱩ ᱠᱚ ᱦᱚᱦᱚ ᱟᱠᱚ ᱠᱟᱱᱟ ᱡᱮ ᱵᱚᱞᱮ ᱟᱯᱮ ᱚᱠᱚᱭ ᱠᱚ ᱠᱟᱱᱟ ᱯᱮ ᱫᱟᱫᱟᱞ ᱠᱚ, ᱢᱟ ᱩᱰᱩᱠᱚᱜ ᱯᱮ, ᱱᱚᱣᱟ ᱟᱛᱳ ᱨᱮᱱ ᱡᱩᱫᱤ ᱠᱚᱲᱟ ᱢᱮᱱᱟᱜ ᱯᱮᱭᱟ, ᱦᱮᱨᱮᱞ ᱢᱮᱱᱟᱜ ᱯᱮᱭᱟ, ᱢᱟ ᱩᱰᱩᱠᱚᱜ ᱯᱮ᱾ ᱛᱮ ᱞᱮᱠᱟᱛᱮ ᱯᱩᱨᱟᱹ ᱪᱮᱞᱮᱧᱡᱽ ᱚᱸᱰᱮ ᱠᱚ ᱮᱢᱟᱜ ᱠᱚᱣᱟ᱾ ᱪᱮᱞᱮᱧᱡᱽ ᱡᱚᱠᱷᱚᱱ ᱠᱚ ᱮᱢᱟᱜ ᱠᱚᱣᱟ, ᱚᱱᱟ ᱟᱛᱳ ᱨᱮᱱ ᱡᱟᱦᱟᱸ ᱡᱟᱭᱜᱟ ᱨᱮ ᱚᱸᱰᱮ ᱦᱤᱱᱫᱩ ᱢᱮᱱᱟᱜ ᱠᱚᱣᱟ, ᱚᱱᱟ ᱡᱟᱭᱜᱟ ᱨᱮ ᱢᱤᱫᱴᱮᱡ ᱦᱤᱱᱫᱩ ᱦᱚᱸ ᱵᱟᱝ ᱠᱚ ᱛᱩᱫ ᱞᱮᱱᱟ᱾ ᱱᱟᱦᱟᱜ ᱥᱟᱱᱟᱢ ᱟᱭᱳ ᱦᱚᱲ ᱟᱛᱳ ᱨᱮᱱ ᱠᱚ ᱛᱩᱫ ᱪᱟᱵᱟᱭᱮᱱᱟ, ᱢᱮᱱᱠᱷᱟᱱ ᱦᱮᱨᱮᱞ ᱫᱚ ᱢᱤᱫᱴᱮᱡ ᱦᱚᱸ ᱵᱟᱝ ᱠᱚ ᱩᱰᱩᱠ ᱞᱮᱱᱟ ᱵᱚᱛᱚᱨ ᱛᱮ᱾ ᱴᱷᱤᱠ ᱜᱮᱭᱟ, ᱛᱚ ᱚᱱᱟ ᱚᱠᱛᱚ ᱨᱮᱜᱮ ᱱᱟᱦᱟᱜ ᱩᱱᱠᱩ ᱜᱮ ᱱᱟᱦᱟᱜ ᱯᱩᱞᱤᱥ ᱛᱷᱟᱱᱟ ᱯᱨᱚᱵᱷᱟᱨᱤ ᱠᱚ ᱯᱷᱳᱱ ᱠᱟᱣᱫᱮ ᱛᱟᱦᱮᱱᱟ ᱟᱨ ᱯᱩᱞᱤᱥ ᱛᱷᱟᱱᱟ ᱯᱨᱚᱵᱷᱟᱨᱤ ᱦᱮᱡ ᱮᱱᱟ᱾ ᱦᱮᱡ ᱠᱟᱛᱮ ᱚᱸᱰᱮ ᱩᱱᱠᱩ ᱢᱮᱛᱟ ᱠᱚ ᱠᱟᱱᱟ, ᱟᱯᱮ ᱫᱚ ᱡᱟᱦᱟᱸ ᱜᱚᱱᱰᱚᱜᱳᱞ, ᱡᱟᱦᱟᱸ ᱡᱷᱟᱢᱞᱟ ᱪᱟᱞᱟᱜ ᱠᱟᱱ ᱛᱟᱯᱮᱭᱟ, ᱛᱚ ᱚᱱᱟ ᱵᱟᱨᱮ ᱛᱮᱫᱚ ᱟᱞᱮ ᱫᱚᱞᱮ ᱵᱟᱲᱟᱭ ᱜᱮᱭᱟ, ᱥᱮ ᱚᱱᱟ ᱨᱮᱱᱟᱜ ᱢᱟᱢᱞᱟ ᱨᱮ ᱵᱟᱨ ᱦᱚᱲ ᱞᱮ ᱥᱟᱵ ᱟᱠᱟᱫ ᱠᱤᱱᱟ, ᱱᱚᱝᱠᱟ ᱠᱟᱛᱷᱟ ᱩᱱᱠᱩ ᱛᱷᱟᱱᱟ ᱯᱨᱚᱵᱷᱟᱨᱤ ᱠᱚ ᱢᱮᱱ ᱠᱮᱫᱟ᱾ ᱴᱷᱤᱠ ᱜᱮᱭᱟ, ᱮᱵᱟᱨ ᱚᱱᱟ ᱛᱟᱭᱚᱢ ᱭᱟᱨ ᱜᱟᱛᱮ ᱠᱚ, ᱛᱚ ᱩᱱᱠᱩ ᱡᱟᱦᱟᱸᱭ ᱦᱚᱲ ᱠᱟᱱᱟ ᱠᱚ ᱟᱵᱚ ᱥᱟᱱᱛᱟᱞ ᱥᱚᱢᱟᱡᱽ ᱨᱮᱱ, ᱛᱚ ᱱᱟᱦᱟᱜ ᱩᱱᱠᱩ ᱠᱚ ᱢᱮᱱᱫᱟ, ᱦᱮᱸ ᱯᱟᱥᱮᱡ ᱥᱟᱹᱨᱤ ᱜᱮ᱾ ᱛᱮ ᱞᱮᱠᱟᱛᱮ ᱱᱟᱦᱟᱜ ᱚᱸᱰᱮ ᱛᱷᱟᱱᱟ ᱠᱚ ᱪᱟᱞᱟᱜ ᱠᱟᱱᱟ, ᱛᱷᱟᱱᱟ ᱨᱮ ᱪᱟᱞᱟᱣ ᱠᱟᱛᱮ ᱱᱟᱦᱟᱜ ᱧᱮᱞᱮᱫ ᱠᱚ ᱡᱮᱞ ᱢᱟ ᱯᱷᱟᱸᱠᱟ ᱜᱮᱭᱟ, ᱟᱨ ᱥᱮ ᱵᱟᱝ ᱩᱱᱤ ᱛᱷᱟᱱᱟ ᱯᱨᱚᱵᱷᱟᱨᱤ ᱚᱠᱚᱭᱴᱟᱜ IC ᱠᱟᱱᱟᱭ, ᱩᱱᱤ ᱱᱟᱦᱟᱜ ᱩᱞᱴᱟᱹᱣ ᱛᱮ ᱟᱨᱦᱚᱸ ᱩᱱᱠᱩ ᱥᱟᱱᱛᱟᱞ ᱦᱚᱯᱚᱱ ᱜᱮ ᱢᱮᱛᱟ ᱠᱚ ᱠᱟᱱᱟ, ᱟᱯᱮ ᱫᱚ ᱱᱚᱣᱟ ᱫᱚ ᱪᱮᱫ ᱯᱮ ᱞᱟᱜᱟᱣ ᱠᱮᱫᱟ? ᱟᱯᱮ ᱱᱚᱝᱠᱟ ᱯᱮ ᱠᱟᱹᱢᱤ ᱞᱮᱠᱷᱟᱱ ᱟᱯᱮ ᱜᱮᱯᱮ ᱯᱷᱟᱸᱥᱟᱜᱼᱟ, ᱱᱚᱝᱠᱟᱭ ᱢᱮᱛᱟ ᱠᱚ ᱠᱟᱱᱟ᱾ ᱴᱷᱤᱠ ᱜᱮᱭᱟ, ᱛᱚ ᱩᱱᱠᱩ ᱟᱵᱚ ᱥᱚᱢᱟᱡᱽ ᱨᱮᱱ ᱦᱚᱲ ᱠᱚ ᱢᱮᱱᱫᱟ, ᱛᱚ ᱪᱤᱠᱟᱹ ᱛᱮᱞᱮ ᱯᱷᱟᱸᱥᱟᱜᱼᱟ ᱟᱞᱮ ᱫᱚ? ᱟᱞᱮ ᱢᱟᱠᱚ ᱫᱟᱞ ᱟᱠᱟᱫ ᱞᱮ, ᱟᱞᱮ ᱢᱟ ᱵᱟᱞᱮ ᱴᱟᱪ ᱟᱠᱟᱫ ᱠᱚ, ᱟᱞᱮ ᱫᱚ ᱪᱤᱠᱟᱹ ᱛᱮᱞᱮ ᱯᱷᱟᱸᱥᱟᱜᱼᱟ? ᱟᱞᱮ ᱠᱚ ᱫᱟᱞ ᱟᱠᱟᱫ ᱞᱮᱭᱟ, ᱥᱤᱫᱷᱟᱹ ᱟᱞᱮ ᱦᱚᱸᱞᱮ ᱫᱟᱞ ᱠᱚᱣᱟ᱾ ᱠᱟᱛᱷᱟ ᱫᱚ ᱱᱚᱝᱠᱟ ᱠᱟᱱᱟ, ᱟᱨ ᱠᱟᱛᱷᱟ ᱫᱚ ᱱᱚᱝᱠᱟ ᱜᱮ ᱦᱩᱭᱩᱜ ᱪᱟᱦᱮ᱾ ᱤᱧᱟᱹᱜ ᱠᱟᱛᱷᱟ ᱫᱚ ᱱᱚᱣᱟ ᱠᱟᱱᱟ, ᱠᱟᱨᱚᱱ ᱪᱮᱫᱟᱜ ᱩᱱᱠᱩ ᱡᱩᱫᱤ ᱦᱟᱛ ᱠᱚ ᱞᱟᱜᱟᱣ ᱠᱮᱫᱟ, 0% ᱦᱚᱲ ᱢᱮᱱᱟᱜ ᱠᱚᱣᱟ, 1% ᱦᱚᱲ ᱢᱮᱱᱟᱜ ᱠᱚᱣᱟ, ᱟᱨ ᱡᱩᱫᱤ 100% ᱪᱮᱛᱟᱱ ᱨᱮ ᱦᱟᱛᱮ ᱞᱟᱜᱟᱣᱟ, ᱛᱚ ᱩᱱᱤ ᱫᱚ ᱛᱟᱦᱚᱞᱮ ᱚᱠᱟ ᱞᱮᱠᱟ ᱥᱟᱦᱚᱥ ᱛᱟᱭ? ᱩᱱᱤ ᱡᱩᱫᱤ ᱢᱤᱫ ᱫᱤᱱ ᱦᱤᱞᱳᱜ 20%, 30% ᱡᱚᱠᱷᱚᱱᱮ ᱦᱩᱭᱩᱜᱼᱟ, ᱛᱟᱦᱚᱞᱮ ᱢᱟ ᱟᱵᱚ ᱢᱟ ᱪᱤᱞᱤ ᱦᱚᱸᱵᱚᱱ ᱵᱟᱝ ᱠᱟᱱᱟ, ᱦᱮᱸ ᱥᱮ ᱵᱟᱝ? ᱩᱱᱤ ᱡᱩᱫᱤ ᱫᱟᱞ ᱟᱠᱟᱫ ᱢᱮᱭᱟ, ᱛᱚ ᱩᱱᱤ ᱥᱤᱫᱷᱟᱹ ᱟᱢ ᱫᱚ ᱮᱢ ᱨᱩᱣᱟᱹᱲᱟᱭ ᱢᱮ, ᱛᱟᱨᱯᱚᱨᱮ ᱠᱳᱱᱳ ᱠᱟᱛᱷᱟ ᱠᱟᱱᱟ᱾ ᱤᱧᱟᱹᱜ ᱠᱟᱛᱷᱟ ᱫᱚ ᱱᱚᱣᱟ ᱠᱟᱱᱟ, ᱛᱷᱟᱱᱟ ᱯᱨᱚᱵᱷᱟᱨ ᱫᱚ ᱢᱤᱫ ᱥᱟᱭᱤᱰ ᱠᱟᱠᱚ ᱦᱩᱭᱩᱜᱼᱟ, ᱤᱧᱟᱹᱜ ᱠᱟᱦᱱᱟ ᱫᱚ ᱱᱚᱣᱟ ᱠᱟᱱᱟ, ᱴᱷᱤᱠ ᱜᱮᱭᱟ? ᱛᱚ ᱡᱟᱦᱟᱸ ᱞᱮᱠᱟ ᱚᱸᱰᱮᱱ ᱠᱚ ᱪᱷᱟᱹᱛᱤᱠ ᱠᱚ ᱠᱟᱹᱢᱤ ᱠᱮᱫᱟ ᱟᱵᱚ ᱥᱟᱱᱛᱟᱞ ᱥᱚᱢᱟᱡᱽ ᱨᱮᱱ ᱦᱚᱲ ᱥᱟᱶᱛᱮ, ᱥᱮ ᱟᱵᱚ ᱥᱟᱱᱛᱟᱞ ᱥᱚᱢᱟᱡᱽ ᱨᱮᱱ ᱦᱚᱲ ᱥᱟᱶᱛᱮ ᱡᱟᱦᱟᱸ ᱞᱮᱠᱟ ᱠᱚ ᱠᱟᱹᱢᱤᱭᱮᱫ ᱠᱟᱱᱟ, ᱱᱚᱣᱟ ᱫᱚ ᱮᱠᱟᱞ ᱛᱮᱜᱮ ᱩᱪᱤᱛ ᱫᱚ ᱵᱟᱝ ᱠᱟᱱᱟ᱾ ᱟᱨ ᱱᱚᱝᱠᱟᱱ ᱡᱤᱱᱤᱥ ᱫᱚ ᱥᱟᱯᱳᱨᱴ ᱫᱚ ᱡᱟᱹᱨᱩᱲ ᱫᱚ ᱵᱟᱝ ᱠᱟᱱᱟ ᱟᱵᱚ ᱥᱟᱱᱛᱟᱞ ᱥᱚᱢᱟᱡᱽ ᱨᱮᱱ ᱦᱚᱲ ᱦᱚᱸ᱾ ᱛᱚ ᱚᱱᱟᱜᱮ ᱤᱧ ᱴᱷᱮᱱ ᱠᱷᱚᱱ ᱨᱤᱠᱩᱭᱮᱥᱴ ᱢᱮᱱᱟᱜᱼᱟ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱠᱟᱛᱷᱟ ᱠᱟᱱᱟ, ᱚᱸᱰᱮᱱᱤᱡ ᱫᱟᱫᱟ ᱦᱚᱲ ᱢᱤᱫᱴᱮᱡ ᱠᱟᱛᱷᱟ ᱠᱟᱱᱟ, ᱱᱚᱣᱟ ᱠᱚ ᱵᱟᱨᱮ ᱛᱮᱜᱮ ᱢᱤᱫ ᱵᱟᱨ ᱠᱟᱛᱷᱟᱭ ᱞᱟᱹᱭ ᱠᱟᱜᱼᱟ᱾ ᱛᱚ ᱩᱱᱤ ᱜᱮ ᱪᱮᱫ ᱮ ᱢᱮᱱᱫᱟ, ᱩᱱᱤᱭᱟᱜ ᱠᱟᱛᱷᱟ ᱯᱟᱹᱦᱤᱞ ᱨᱮᱵᱚᱱ ᱟᱸᱡᱚᱢ ᱢᱟᱲᱟᱝᱟ, ᱛᱟᱨᱯᱚᱨᱮ ᱵᱚᱱ ᱠᱟᱛᱷᱟᱜᱼᱟ᱾ ᱟᱹᱞᱤᱧᱟᱜ ᱧᱩᱛᱩᱢ ᱚᱱᱤᱞ ᱢᱩᱨᱢᱩ᱾ ᱟᱹᱞᱤᱧ ᱫᱚ ᱱᱤᱛᱚᱜ ᱡᱟᱦᱟᱱᱟᱜ ᱱᱚᱜᱼᱚᱭ ᱢᱮᱱᱫᱚ ᱦᱚᱞᱟᱱᱟᱜ ᱫᱤᱱ ᱨᱚᱵᱤᱵᱟᱨ, ᱦᱚᱞᱟᱱᱟᱜ ᱨᱚᱵᱤᱵᱟᱨ ᱫᱤᱱ ᱨᱮ ᱡᱟᱦᱟᱸ ᱥᱚᱨᱚᱥᱚᱛᱤ ᱯᱩᱡᱟᱹ ᱦᱤᱥᱟᱹᱵ ᱛᱮᱠᱚ ᱪᱟᱸᱫᱟᱭᱮᱫ ᱛᱟᱦᱮᱸᱜᱼᱟ ᱱᱩᱠᱩ ᱦᱟᱨᱤᱡᱚᱱ ᱠᱞᱟᱵᱽ ᱨᱤᱱ ᱱᱩᱠᱩ ᱵᱟᱡᱟᱨ, ᱱᱮᱰᱮ ᱥᱩᱨ ᱜᱮᱭᱟᱞᱮ ᱥᱮ ᱡᱮᱛᱮ ᱞᱮ ᱵᱟᱲᱟᱭ ᱜᱮᱭᱟᱞᱮ᱾ ᱮᱱᱠᱷᱟᱡ ᱚᱱᱟ ᱦᱤᱥᱟᱹᱵ ᱛᱮ ᱟᱹᱞᱤᱧ ᱞᱤᱧ ᱞᱟᱹᱭᱮᱫᱼᱟ ᱞᱤᱧ, ᱮᱱᱟ ᱞᱮ ᱪᱟᱞᱟᱣ ᱞᱮᱱ ᱜᱮᱭᱟ ᱦᱟᱹᱛᱭᱟᱹᱨ ᱠᱚ ᱥᱟᱵ ᱠᱟᱛᱮᱫ, ᱡᱮᱛᱮᱭᱟᱜ ᱥᱟᱵ ᱠᱟᱛᱮᱫ᱾ ᱮᱱᱠᱷᱟᱡ ᱠᱩᱞᱤ ᱠᱚᱣᱟᱞᱮ, ᱮᱱᱠᱷᱟᱡ ᱫᱚ ᱱᱚᱣᱟ ᱟᱯᱮ ᱱᱚᱣᱟ ᱵᱟᱹᱣᱨᱤ ᱴᱚᱞᱟ ᱨᱮᱫᱚ ᱠᱳᱱᱳ ᱠᱚᱲᱟ ᱫᱚ ᱵᱟᱹᱪᱩᱜ ᱠᱚᱣᱟ ᱥᱮ ᱪᱮᱫ? ᱠᱚᱲᱟ ᱢᱮᱱᱟᱜ ᱠᱚ ᱠᱷᱟᱡ ᱦᱤᱡᱩᱜ ᱯᱮ, ᱚᱰᱚᱠᱚᱜ ᱯᱮ ᱫᱮ᱾ ᱠᱷᱟᱹᱞᱤ ᱠᱩᱲᱤ ᱦᱚᱯᱚᱱ ᱠᱚ ᱚᱰᱚᱠᱚᱜ ᱠᱟᱱᱟ, ᱠᱚᱲᱟ ᱫᱚᱠᱚ ᱩᱠᱩ ᱠᱮᱫ ᱠᱚᱣᱟ᱾ ᱠᱚᱲᱟ ᱢᱤᱫᱴᱤᱡ ᱦᱚᱸ ᱵᱟᱠᱚ ᱫᱮᱠᱷᱟ ᱞᱮᱱᱟ, ᱫᱮᱠᱷᱟ ᱜᱮ ᱵᱟᱠᱚ ᱮᱢᱮᱜᱼᱟ᱾ ᱮᱱᱠᱷᱟᱡ ᱯᱷᱤᱨ ᱵᱷᱤ ᱤᱱᱟᱹ ᱛᱟᱛᱮ ᱯᱩᱞᱤᱥ ᱟᱠᱚ ᱜᱮ ᱯᱟᱞᱮᱫ ᱠᱚ ᱠᱷᱚᱵᱚᱨ ᱟᱠᱟᱫ ᱠᱚᱣᱟ, ᱦᱮᱡ ᱮᱱᱟ ᱠᱚ ᱯᱩᱞᱤᱥ᱾ ᱯᱩᱞᱤᱥ ᱥᱟᱢᱟᱝ ᱨᱮᱦᱚᱸ ᱵᱟᱞᱮ ᱵᱚᱛᱚᱨᱚᱜ ᱠᱟᱱᱟ, ᱦᱟᱹᱛᱭᱟᱹᱨ ᱥᱟᱵ ᱟᱛᱮᱫ ᱜᱮ᱾ ᱯᱩᱞᱤᱥ ᱚᱸᱰᱮ ᱫᱚ ᱪᱮᱫ ᱦᱚᱸ ᱵᱟᱠᱚ ᱢᱮᱱᱟ᱾ ᱟᱞᱮ ᱦᱩᱭᱩᱜᱼᱟ, ᱢᱟᱱᱮ ᱛᱮᱦᱮᱧ ᱢᱟ ᱨᱟᱹᱜᱤ ᱠᱟᱛᱮ ᱞᱮ ᱪᱟᱞᱟᱣ ᱠᱟᱱᱟ, ᱜᱚᱨᱚᱢ ᱫᱤᱢᱟᱜᱽ ᱛᱮ ᱦᱟᱹᱛᱭᱟᱹᱨ ᱥᱟᱵ ᱠᱟᱛᱮᱫ᱾ ᱮᱱᱠᱷᱟᱡ ᱯᱩᱞᱤᱥ ᱠᱚ ᱴᱷᱤᱠᱟᱹᱭᱮᱫᱼᱟ ᱱᱩᱠᱩ ᱡᱟᱦᱟᱱᱟᱜ ᱠᱚ ᱠᱟᱨᱣᱟᱭ ᱫᱟᱲᱮᱭᱟᱜᱼᱟ ᱠᱚ᱾ ᱮᱱᱠᱷᱟᱡ ᱠᱟᱨᱣᱟᱭ ᱫᱟᱲᱮᱭᱟᱜᱼᱟ ᱠᱚ, ᱮᱱᱠᱷᱟᱡ ᱚᱸᱰᱮ ᱫᱚ ᱯᱩᱞᱤᱥ ᱠᱚ ᱵᱚᱦᱩᱛ ᱱᱮᱢᱚᱥ ᱛᱮᱠᱚ ᱠᱟᱛᱷᱟᱜ ᱠᱟᱱᱟ ᱟᱞᱮ ᱥᱟᱶ᱾ ᱚᱱᱟ ᱵᱷᱤᱰᱤᱭᱳ ᱦᱚᱸᱞᱮ ᱵᱮᱱᱟᱣ ᱟᱠᱟᱫ ᱜᱮᱭᱟ ᱟᱞᱮ ᱦᱚᱸ᱾ ᱵᱚᱦᱩᱛ ᱱᱮᱢᱚᱥ ᱛᱮ ᱯᱩᱞᱤᱥ ᱠᱚ ᱠᱟᱛᱷᱟᱜ ᱠᱟᱱᱟ᱾ ᱯᱩᱞᱤᱥ ᱠᱚ ᱞᱟᱹᱭᱮᱫᱼᱟ ᱡᱮ ᱟᱞᱮ ᱫᱚ ᱱᱚᱣᱟ ᱫᱚ ᱩᱱᱠᱤᱱ 12 ᱦᱚᱲ ᱫᱚᱞᱮ ᱥᱟᱵ ᱟᱠᱟᱫ ᱠᱤᱱᱟ᱾ ᱟᱯᱮ ᱡᱟᱦᱟᱸ ᱢᱮᱴᱟᱨ ᱯᱮ ᱦᱮᱡ ᱟᱠᱟᱱᱟ, ᱟᱯᱮ ᱫᱚ ᱪᱚ ᱛᱷᱟᱱᱟ ᱪᱟᱞᱟᱜ ᱯᱮ, ᱩᱱᱠᱤᱱ ᱧᱮᱞ ᱠᱤᱱ ᱯᱮ, ᱥᱟᱵ ᱟᱠᱟᱫ ᱠᱤᱱᱟᱞᱮ᱾ ᱟᱨ ᱚᱱᱟᱞᱮ ᱧᱮᱞ ᱠᱮᱜᱼᱟ, ᱪᱟᱞᱟᱣ ᱠᱟᱛᱮ ᱪᱟᱞᱟᱣ ᱮᱱᱟᱞᱮ ᱚᱸᱰᱮ, ᱵᱚᱲᱚ ᱵᱟᱹᱵᱩ ᱩᱞᱴᱟᱹ ᱥᱟᱵᱟᱠ ᱥᱤᱠᱷᱟᱹᱣᱮᱫ ᱞᱮᱭᱟ ᱟᱞᱮ᱾ ᱮᱱᱠᱷᱟᱱ ᱟᱵᱚ ᱱᱚᱣᱟ ᱥᱟᱱᱛᱟᱲ ᱥᱚᱢᱟᱡᱽ ᱨᱮ ᱟᱵᱚ ᱱᱚᱣᱟ ᱫᱚ ᱥᱟᱹᱨᱤ ᱠᱟᱱᱟ ᱥᱮ ᱮᱲᱮ ᱠᱟᱱᱟ? ᱩᱞᱴᱟᱹ ᱠᱟᱹᱱᱩᱱᱮ ᱥᱤᱠᱷᱟᱹᱣᱮᱫ ᱞᱮᱭᱟ᱾ ᱮᱱᱠᱷᱟᱱ ᱚᱸᱰᱮ ᱪᱟᱞᱟᱣ ᱠᱟᱛᱮ ᱞᱟᱹᱭᱮᱫᱼᱟᱭ, ᱟᱯᱮ ᱯᱮ ᱯᱷᱟᱸᱥᱟᱜᱼᱟ᱾ ᱪᱤᱠᱟᱹ ᱞᱮ ᱯᱷᱟᱸᱥᱟᱜᱼᱟ? ᱟᱢ ᱡᱳᱨ ᱡᱚᱵᱚᱥᱛᱤ ᱡᱟᱦᱟᱸᱭᱟᱜ ᱯᱩᱭᱥᱟᱹ ᱵᱟᱹᱪᱩᱜᱼᱟ, ᱡᱮ ᱩᱱᱤ ᱤᱱᱟᱹ ᱯᱩᱭᱥᱟᱹ ᱜᱮᱛᱟᱭ ᱚᱸᱰᱮ ᱚᱠᱟᱨᱮ ᱞᱟᱜᱟᱣ ᱞᱟᱹᱜᱤᱫ ᱟᱭ? ᱟᱵᱚ ᱥᱟᱱᱛᱟᱲ ᱦᱚᱲ ᱫᱚ ᱛᱤᱱᱟᱹᱜ ᱯᱩᱭᱥᱟᱹ ᱢᱮᱱᱟᱜᱼᱟ? ᱪᱮᱫ ᱯᱩᱭᱥᱟᱹ ᱢᱮᱱᱟᱜᱼᱟ? ᱛᱤᱱᱟᱹᱜ ᱵᱚᱱ, ᱟᱵᱚ ᱠᱷᱟᱴᱟᱣ ᱠᱟᱛᱮ ᱵᱚᱱ ᱡᱚᱢᱮᱜᱼᱟ ᱵᱚᱱ, ᱮᱱᱛᱮ ᱨᱮᱦᱚᱸ ᱤᱢᱟᱱᱫᱟᱨᱤ ᱛᱮᱵᱚᱱ ᱡᱚᱢᱮᱜᱼᱟ ᱵᱚᱱ᱾ ᱟᱨ ᱟᱵᱚ ᱥᱟᱱᱛᱟᱲ ᱥᱚᱢᱟᱡᱽ ᱪᱮᱛᱟᱱ ᱨᱮ ᱱᱚᱝᱠᱟ, ᱚᱱᱟ ᱪᱤᱠᱟᱹ ᱮᱱᱟ ᱱᱟᱨᱟ ᱞᱮ ᱞᱟᱜᱟᱣ ᱞᱮᱜᱼᱟ ᱞᱮ ᱵᱟᱡᱟᱨ ᱨᱮ, ᱢᱟᱱᱮ ᱥᱟᱱᱛᱟᱲ, ᱢᱟᱱᱮ ᱟᱹᱫᱤᱵᱟᱹᱥᱤ ᱠᱮ ᱞᱤᱭᱮ ᱟᱨ ᱵᱷᱤᱠᱟᱨᱤ ᱯᱩᱡᱟ ᱠᱟᱨᱱᱮ ᱣᱟᱞᱟ ᱵᱟᱡᱟᱨ ᱞᱳᱜ ᱠᱚ ᱢᱟᱱᱮ ᱪᱟᱸᱫᱟ ᱵᱚᱱᱫ ᱦᱳᱱᱟ ᱪᱟᱦᱤᱭᱮ᱾ ᱚᱱᱟᱨᱮ ᱟᱵᱚ ᱜᱚᱢᱠᱮ ᱠᱚ ᱡᱟᱦᱟᱸ ᱛᱤᱱᱟᱹᱜ ᱥᱟᱯᱳᱨᱴ ᱢᱮᱱᱟᱜ ᱵᱚᱱᱟ, ᱵᱟᱹᱠᱤ ᱟᱯᱮ ᱠᱚᱢᱮᱱᱴ ᱨᱮ ᱞᱟᱹᱭ ᱠᱟᱛᱮ ᱟᱨ ᱱᱚᱣᱟ ᱪᱮᱱᱮᱞ ᱥᱟᱵᱥᱠᱨᱟᱭᱤᱵ ᱯᱮ᱾ ᱟᱨ ᱢᱟᱱᱮ ᱟᱵᱚ ᱢᱟᱱᱮ ᱞᱟᱦᱟ ᱥᱮᱫ ᱪᱤᱠᱟᱹ ᱵᱚᱱ ᱞᱟᱦᱟᱜᱼᱟ? ᱱᱚᱝᱠᱟ ᱛᱮᱫᱚ ᱵᱟᱵᱚᱱ ᱞᱟᱦᱟ ᱫᱟᱲᱮᱭᱟᱜᱼᱟ ᱟᱵᱚ ᱫᱚ᱾ ᱱᱚᱣᱟ ᱤᱭᱟᱹ ᱫᱚ, ᱱᱚᱣᱟ ᱠᱚ ᱤᱫᱤ ᱠᱟᱛᱮ ᱱᱚᱣᱟ ᱵᱷᱟᱭᱨᱟᱥᱚᱜ ᱨᱮᱜᱮ ᱪᱮᱫᱟᱜ ᱱᱚᱣᱟ ᱠᱚ ᱠᱮᱥ ᱦᱩᱭᱩᱜ ᱠᱟᱱᱟ? ᱵᱷᱟᱭᱨᱟᱥᱚᱜ ᱨᱤᱱᱤᱡ ᱱᱤᱛᱚᱜ ᱥᱮᱫᱟᱭ ᱦᱟᱱᱮ ᱢᱤᱫ ᱦᱟᱯᱲᱟᱢ ᱠᱷᱚᱱ ᱛᱟᱦᱮᱸ ᱠᱟᱱ ᱠᱚᱸᱫᱟ ᱨᱤᱱᱤᱡ ᱵᱟᱹᱦᱩ ᱜᱚᱡ ᱮᱱᱟᱭ, ᱩᱱᱤ ᱱᱚᱰᱮ ᱜᱚᱡ ᱠᱮᱫᱮᱭᱟᱠᱚ᱾ ᱚᱠᱚᱭ ᱜᱚᱡ ᱠᱮᱫᱮᱭᱟᱭ? ᱵᱟᱲᱟᱭᱟᱠᱚ ᱵᱟᱡᱟᱨ ᱦᱚᱲ, ᱢᱮᱱᱠᱷᱟᱱ ᱚᱠᱚᱭ ᱜᱚᱡ ᱠᱮᱫᱮᱭᱟ ᱚᱱᱟ ᱨᱮᱱᱟᱜ ᱠᱳᱱᱳ ᱠᱟᱹᱱᱩᱱ ᱠᱟᱨᱣᱟᱭ ᱵᱟᱭ ᱦᱩᱭ ᱞᱮᱱᱟ᱾ ᱚᱱᱟ ᱠᱚ ᱫᱤᱭᱮ ᱠᱟᱛᱮ ᱟᱹᱞᱤᱧ ᱞᱟᱹᱭᱮᱫᱼᱟ ᱞᱤᱧ, ᱢᱟᱱᱮ ᱟᱵᱚ ᱥᱟᱱᱛᱟᱲ ᱵᱚ ᱡᱩᱢᱤᱫᱚᱜ ᱢᱟ᱾ ᱵᱟᱡᱟᱨ ᱫᱚ ᱪᱮᱫ ᱦᱤᱱᱫᱩ, ᱟᱞᱮ ᱦᱚᱸ ᱦᱤᱱᱫᱩ ᱦᱩᱭ ᱫᱟᱲᱮᱭᱟᱜᱼᱟ, ᱢᱮᱱᱠᱷᱟᱱ ᱟᱞᱮ ᱫᱚ ᱱᱚᱝᱠᱟ ᱪᱟᱸᱫᱟ ᱠᱟᱛᱮ ᱫᱚ ᱵᱟᱝ᱾ ᱟᱞᱮ ᱪᱟᱸᱫᱟ ᱠᱟᱛᱮ, ᱢᱟᱱᱮ ᱱᱤᱡᱮᱨᱟᱜ ᱯᱩᱭᱥᱟᱹ, ᱱᱤᱡᱮᱨᱟᱜ ᱫᱚᱢ ᱛᱮ ᱟᱞᱮ ᱞᱮ ᱵᱚᱸᱜᱟᱭᱟᱞᱮ, ᱪᱟᱸᱫᱟ ᱠᱟᱛᱮ ᱫᱚ ᱵᱟᱝᱟ᱾ ᱱᱩᱠᱩ ᱪᱮᱛᱟᱱ ᱨᱮ ᱠᱟᱹᱱᱩᱱ ᱠᱟᱨᱣᱟᱭ ᱦᱩᱭᱩᱜ ᱢᱟ, ᱮᱱᱠᱷᱟᱡ ᱟᱵᱚ ᱵᱚᱱ ᱨᱮᱵᱮᱱ ᱠᱟᱱᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱫᱚᱞᱤᱧ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱩᱱᱤ ᱫᱟᱫᱟ ᱦᱚᱲ ᱪᱮᱫ ᱞᱮᱠᱟᱭ ᱢᱮᱱ ᱦᱚᱪᱚᱭᱮᱫᱟ, ᱦᱮᱸ ᱥᱮ ᱵᱟᱝ? ᱛᱚ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱱᱚᱝᱠᱟ ᱜᱮ ᱡᱟᱦᱟᱸ ᱞᱮᱠᱟ ᱛᱤᱦᱤᱧ ᱥᱟᱯᱳᱨᱴ ᱵᱚᱱ ᱫᱮᱠᱷᱟᱣ ᱠᱟᱜᱼᱟ, ᱡᱟᱦᱟᱸ ᱞᱮᱠᱟ ᱢᱤᱫ ᱢᱚᱛ ᱠᱟᱛᱮ ᱵᱚᱱ ᱪᱟᱞᱟᱜ ᱠᱟᱱᱟ, ᱡᱮ ᱢᱤᱫᱴᱮᱱ ᱵᱚᱭᱦᱟ ᱟᱵᱚᱨᱮᱱ ᱠᱚ ᱡᱚᱴᱮᱫ ᱠᱮᱫᱮᱭᱟ, ᱴᱷᱤᱠ ᱱᱚᱝᱠᱟ ᱜᱮ, ᱱᱚᱝᱠᱟ ᱱᱚᱣᱟ ᱡᱟᱦᱟᱸ ᱥᱤᱥᱴᱮᱢ ᱱᱟᱦᱟᱜ ᱵᱚᱱ ᱵᱮᱱᱟᱣ ᱤᱫᱤᱭᱮᱫᱟ, ᱱᱚᱝᱠᱟ ᱥᱤᱥᱴᱮᱢ ᱜᱮ ᱡᱟᱛᱮ ᱪᱟᱞᱟᱣ ᱤᱫᱤ, ᱟᱨ ᱵᱟᱝᱠᱷᱟᱱ ᱟᱵᱚᱣᱟᱜ ᱥᱚᱢᱟᱡᱽ ᱨᱮᱱ ᱦᱚᱲ ᱯᱨᱚᱛᱤ ᱡᱟᱭᱜᱟ ᱨᱮ, ᱡᱟᱦᱟᱸ ᱨᱮᱜᱮ, ᱦᱚᱨ ᱨᱮ, ᱰᱟᱦᱟᱨ ᱨᱮ, ᱵᱤᱨ ᱨᱮ, ᱡᱟᱦᱟᱸ ᱨᱮᱜᱮ, ᱥᱮ ᱵᱟᱡᱟᱨ ᱨᱮ, ᱡᱟᱦᱟᱸ ᱨᱮᱜᱮ ᱠᱚ ᱧᱟᱢ ᱵᱚᱱᱟ, ᱱᱚᱝᱠᱟ ᱠᱚ ᱫᱟᱞ ᱵᱚᱱᱟ᱾ ᱟᱨ ᱱᱚᱝᱠᱟ ᱜᱮ ᱠᱟᱹᱴᱤᱡ ᱠᱟᱹᱴᱤᱡ ᱪᱟᱸᱫᱟ ᱵᱟᱵᱚᱱ ᱮᱢ ᱞᱮᱠᱷᱟᱡ ᱱᱚᱝᱠᱟ ᱠᱚ ᱟᱵᱚ ᱪᱮᱛᱟᱱ ᱨᱮ ᱦᱟᱛ ᱠᱚ ᱞᱟᱜᱟᱣ ᱫᱟᱲᱮᱭᱟᱜᱼᱟ, ᱥᱮ ᱟᱨᱦᱚᱸ ᱟᱭᱢᱟ ᱨᱚᱠᱚᱢ ᱱᱚᱝᱠᱟ ᱡᱷᱟᱢᱮᱞᱟ ᱥᱮ ᱠᱮᱪᱟᱞ ᱢᱮᱱᱟᱜᱼᱟ ᱟᱵᱚ ᱥᱟᱶᱛᱮ, ᱱᱚᱝᱠᱟ ᱦᱩᱭ ᱤᱫᱤᱜᱼᱟ, ᱦᱮᱸ ᱥᱮ ᱵᱟᱝ? ᱛᱚ ᱱᱚᱝᱠᱟ ᱜᱮ ᱢᱤᱫ ᱢᱚᱛ ᱠᱟᱛᱮ ᱛᱤᱸᱜᱩ ᱠᱮᱴᱮᱡ ᱠᱟᱛᱮ ᱛᱟᱦᱮᱱ ᱡᱟᱹᱨᱩᱲᱟ, ᱦᱮᱸ ᱥᱮ ᱵᱟᱝ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ, ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾